ᱡᱚᱢ ᱞᱟᱹᱜᱤᱫ ᱢᱟᱨᱮ ᱥᱮᱫ ᱵᱚᱱ ᱪᱟᱞᱟᱣ ᱜᱚᱫᱚᱜᱼᱟ᱾ ᱱᱟᱣᱟ ᱢᱟᱨᱮ ᱥᱟᱱᱟᱢ ᱞᱮᱠᱟᱱᱟᱜ ᱵᱚᱱ ᱟᱸᱡᱚᱢᱟ ᱛᱮᱦᱮᱧ ᱱᱚᱣᱟ ᱟᱠᱷᱲᱟ ᱨᱮ᱾ ᱛᱚ ᱪᱚᱞᱚ᱾ ᱪᱟᱹᱛ ᱵᱟᱹᱭᱥᱟᱹᱠᱷ ᱞᱚᱞᱚ ᱥᱤᱛᱩᱝ ᱫᱟᱨᱮ ᱦᱮᱢᱟᱞ ᱨᱮ ᱜᱚᱲᱚᱢᱱᱟ᱾ ᱢᱚᱱᱮ ᱜᱩᱢᱟᱹᱱ ᱠᱟᱛᱮᱫ ᱫᱚᱱᱟᱢ ᱫᱩᱲᱩᱵ ᱟᱠᱟᱱ᱾ ᱮ ᱜᱚ ᱢᱚᱱᱮ ᱜᱩᱢᱟᱹᱱ ᱠᱟᱛᱮᱫ ᱫᱚᱱᱟᱢ ᱫᱩᱲᱩᱵ ᱟᱠᱟᱱ᱾ ᱪᱟᱹᱛ ᱵᱟᱹᱭᱥᱟᱹᱠᱷ ᱞᱚᱞᱚ ᱥᱤᱛᱩᱝ ᱫᱟᱨᱮ ᱦᱮᱢᱟᱞ ᱨᱮ ᱜᱚᱲᱚᱢᱱᱟ᱾ ᱢᱚᱱᱮ ᱜᱩᱢᱟᱹᱱ ᱠᱟᱛᱮᱫ ᱫᱚᱱᱟᱢ ᱫᱩᱲᱩᱵ ᱟᱠᱟᱱ᱾ ᱮ ᱜᱚ ᱢᱚᱱᱮ ᱜᱩᱢᱟᱹᱱ ᱠᱟᱛᱮᱫ ᱫᱚᱱᱟᱢ ᱫᱩᱲᱩᱵ ᱟᱠᱟᱱ᱾ ᱪᱟᱠᱩ ᱢᱩᱪᱟᱹ᱾ ᱥᱤᱵᱤᱞ ᱦᱟᱺᱰᱤ ᱵᱚᱰᱚᱡ ᱠᱟᱛᱮᱫ ᱵᱷᱟᱹᱨᱠᱟᱹ ᱥᱟᱡᱟᱣ ᱢᱮ ᱜᱚᱲᱚᱢᱱᱟ᱾ ᱤᱥᱤᱱ ᱦᱟᱺᱰᱤ ᱛᱟᱺᱜᱤᱧ ᱢᱮᱥᱮᱧ ᱧᱩ ᱠᱮᱫᱟᱢ᱾ ᱮ ᱜᱚ ᱤᱥᱤᱱ ᱦᱟᱺᱰᱤ ᱛᱟᱺᱜᱤᱧ ᱢᱮᱥᱮᱧ ᱧᱩ ᱠᱮᱫᱟ᱾ ᱪᱟᱹᱛ ᱵᱟᱹᱭᱥᱟᱹᱠᱷ ᱞᱚᱞᱚ ᱥᱤᱛᱩᱝ ᱫᱟᱨᱮ ᱦᱮᱢᱟᱞ ᱨᱮ ᱜᱚᱲᱚᱢᱱᱟ᱾ ᱢᱚᱱᱮ ᱜᱩᱢᱟᱹᱱ ᱠᱟᱛᱮᱫ ᱫᱚᱱᱟᱢ ᱫᱩᱲᱩᱵ ᱟᱠᱟᱱ᱾ ᱮ ᱜᱚ ᱢᱚᱱᱮ ᱜᱩᱢᱟᱹᱱ ᱠᱟᱛᱮᱫ ᱫᱚᱱᱟᱢ ᱫᱩᱲᱩᱵ ᱟᱠᱟᱱ᱾ ᱥᱤᱵᱤᱞ ᱦᱟᱺᱰᱤ ᱵᱚᱰᱚᱡ ᱠᱟᱛᱮᱫ ᱵᱷᱟᱹᱨᱠᱟᱹ ᱥᱟᱡᱟᱣ ᱢᱮ ᱜᱚᱲᱚᱢᱱᱟ᱾ ᱤᱥᱤᱱ ᱦᱟᱺᱰᱤ ᱛᱟᱺᱜᱤᱧ ᱢᱮᱥᱮᱧ ᱧᱩ ᱠᱮᱫᱟᱢ᱾ ᱮ ᱜᱚ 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 ᱤᱥᱤᱱ ᱦᱟᱺᱰᱤ ᱛᱟᱺᱜᱤᱧ ᱢᱮᱥᱮᱧ ᱧᱩ ᱠᱮᱫᱟᱢ᱾ ᱞᱟᱪᱷᱟᱜ ᱞᱟᱪᱷᱟᱜ ᱜᱮ᱾ ᱮ ᱵᱷᱟᱹᱭ, ᱟᱹᱰᱤ ᱢᱚᱡᱽ, ᱟᱹᱰᱤ ᱨᱟᱹᱥᱠᱟᱹ᱾ ᱥᱟᱹᱨᱤ ᱜᱮ ᱱᱤᱛᱚᱜ ᱮᱠᱫᱚᱢ ᱪᱮᱫ ᱤᱧ ᱢᱮᱱᱟ, ᱡᱟᱨᱟᱞ ᱥᱤᱛᱩᱝ ᱫᱤᱱ ᱠᱟᱱᱟ, ᱦᱮᱸ ᱪᱮ ᱵᱟᱝ? ᱡᱟᱨᱟᱞ ᱥᱤᱛᱩᱝ ᱫᱤᱱ ᱠᱟᱱᱟ ᱵᱚᱭ, ᱦᱟᱺᱰᱤ ᱠᱚᱢ ᱧᱮᱞ ᱞᱮᱠᱷᱟᱱ ᱢᱚᱱᱮ ᱡᱤᱣᱤ ᱫᱚ ᱢᱚᱴᱚᱡ ᱢᱚᱴᱚᱡ ᱠᱚᱰᱚᱡ ᱠᱚᱰᱚᱡᱚᱜ ᱜᱮᱭᱟ᱾ ᱟᱫᱚᱢ ᱪᱤᱠᱟᱹᱭᱟ, ᱱᱚᱝᱠᱟ ᱜᱮ ᱛᱟᱨᱟᱥ ᱵᱟᱹᱵᱩ ᱦᱚᱸᱭ ᱞᱟᱹᱭ ᱜᱚᱫ ᱠᱮᱜᱼᱟ, ᱮᱠᱫᱚᱢ ᱤᱥᱤᱱ ᱦᱟᱺᱰᱤ ᱨᱮᱱᱟᱜ ᱠᱟᱛᱷᱟ, ᱟᱫᱚ ᱢᱚᱱᱮ ᱡᱤᱣᱤ ᱠᱚᱦᱚᱸ ᱠᱚᱰᱚᱡ ᱠᱚᱰᱚᱡ ᱜᱚᱫ ᱮᱱ ᱜᱮ, ᱪᱤᱠᱟᱹᱭᱟᱢ ᱱᱩᱱᱟᱹᱜ ᱨᱮ ᱥᱤᱛᱩᱝ ᱨᱮᱫᱚ, ᱦᱮᱸ ᱪᱮ ᱵᱟᱝᱟ? ᱛᱚ ᱪᱚᱞᱚ, ᱠᱳᱱᱳ ᱪᱟᱯ ᱵᱟᱹᱱᱩᱜᱼᱟ᱾ ᱛᱚ ᱪᱚᱞᱚ, ᱟᱨ ᱢᱤᱫᱴᱮᱡ ᱥᱮᱨᱮᱧ ᱟᱵᱚᱱᱟᱭ ᱛᱟᱨᱟᱥ ᱵᱟᱹᱵᱩ, ᱤᱱᱟᱹ ᱛᱟᱭᱚᱢ ᱟᱨᱚ ᱨᱟᱹᱥᱠᱟᱹ ᱨᱩᱥᱤᱠᱟ ᱠᱚ ᱢᱮᱱᱟᱜ ᱠᱚ, ᱩᱱᱠᱩ ᱢᱟ ᱫᱩ ᱫᱮᱞᱟ ᱠᱚᱣᱟ᱾ ᱛᱚ ᱚᱱᱟ ᱢᱟᱲᱟᱝ ᱵᱟᱯᱤ ᱫᱟ, ᱵᱟᱯᱤ ᱫᱟ, ᱟᱢ ᱡᱟᱦᱟᱸ ᱨᱮᱜᱮᱢ ᱛᱟᱦᱮᱱᱟ, ᱠᱚᱲᱟ ᱠᱚ ᱟᱢ ᱠᱚ ᱯᱟᱸᱡᱟᱭᱮᱫ ᱢᱮᱭᱟ, ᱜᱨᱤᱱ ᱨᱩᱢ ᱫᱷᱟᱨᱮ ᱛᱮᱢ ᱦᱤᱡᱩᱜ ᱠᱟᱱᱟ᱾ ᱵᱟᱯᱤ ᱫᱟ, ᱟᱢ ᱡᱟᱦᱟᱸ ᱨᱮᱜᱮᱢ ᱛᱟᱦᱮᱱᱟ, ᱠᱚᱲᱟ ᱠᱚ ᱟᱢ ᱠᱚ ᱯᱟᱸᱡᱟᱭᱮᱫ ᱢᱮᱭᱟ, ᱜᱨᱤᱱ ᱨᱩᱢ ᱫᱷᱟᱨᱮ ᱛᱮᱢ ᱦᱤᱡᱩᱜ ᱠᱟᱱᱟ᱾ ᱛᱚ ᱪᱚᱞᱚ ᱵᱚᱱ ᱯᱮᱲᱟ ᱦᱚᱲ, ᱛᱮᱦᱮᱧᱟᱜ ᱨᱟᱹᱥᱠᱟᱹ ᱟᱠᱷᱲᱟ ᱨᱮ ᱮᱠᱫᱚᱢ ᱱᱚᱣᱟ ᱜᱮ ᱵᱟᱹᱵᱩ ᱛᱟᱨᱟᱥᱟᱜ ᱢᱩᱪᱟᱹᱫ ᱥᱮᱨᱮᱧ᱾ ᱤᱱᱟᱹ ᱛᱟᱭᱚᱢ ᱟᱨᱦᱚᱸ ᱨᱟᱹᱥᱠᱟᱹ ᱨᱩᱥᱤᱠᱟ ᱠᱚ ᱢᱮᱱᱟᱜ ᱠᱚᱣᱟ, ᱩᱱᱠᱩ ᱵᱚᱱ ᱫᱩ ᱫᱮᱞᱟ ᱠᱚᱣᱟ, ᱦᱳᱭ ᱥᱮ? ᱪᱮᱫᱟᱜ ᱥᱮ ᱚᱠᱛᱚ ᱦᱩᱰᱤᱧ ᱜᱮ ᱛᱟᱵᱚᱱᱟ, ᱡᱟᱹᱥᱛᱤ ᱚᱠᱛᱚ ᱵᱟᱹᱱᱩᱜ ᱛᱟᱵᱚᱱᱟ᱾ ᱟᱨ ᱢᱤᱫ ᱵᱟᱨ ᱥᱮᱨᱮᱧ ᱠᱟᱛᱮ ᱜᱮ ᱛᱮᱦᱮᱧᱟᱜ ᱨᱟᱹᱥᱠᱟᱹ ᱟᱠᱷᱲᱟ ᱵᱟᱹᱭ ᱵᱟᱹᱭ ᱛᱮᱵᱚᱱ ᱢᱩᱪᱟᱹᱫᱟ᱾ ᱡᱮ ᱚᱱᱟ ᱛᱟᱭᱚᱢ ᱟᱨᱦᱚᱸ ᱟᱵᱚᱣᱟᱜ ᱛᱮᱦᱮᱧᱟᱜ ᱱᱚᱣᱟ ᱢᱟᱹᱱ ᱢᱮᱞᱟ ᱪᱮᱛᱟᱱ ᱨᱮ ᱮᱠᱫᱚᱢ ᱧᱩᱛᱩᱢᱟᱱ ᱧᱩᱛᱩᱢᱟᱱ ᱜᱟᱭᱱᱟᱦᱟᱨᱤ ᱜᱟᱭᱟᱱ ᱫᱚᱞ ᱠᱚ ᱢᱮᱱᱟᱜ ᱠᱚᱣᱟ, ᱩᱱᱠᱩ ᱠᱚᱣᱟᱜ ᱜᱟᱭᱟᱱ ᱦᱚᱸᱵᱚᱱ ᱧᱮᱞᱟ᱾ ᱟᱨ ᱛᱮᱦᱮᱧᱟᱜ ᱜᱟᱭᱟᱱ ᱫᱚ ᱧᱮᱞ ᱠᱟᱛᱮ ᱥᱤᱠᱷᱱᱟᱹᱛ ᱵᱟᱹᱛᱤ ᱟᱨᱦᱚᱸ ᱟᱵᱚᱣᱟᱜ ᱦᱚᱲᱢᱚ ᱪᱮᱛᱟᱱ ᱨᱮ ᱥᱮ ᱟᱵᱚᱣᱟᱜ ᱢᱚᱱᱮ ᱛᱟᱞᱟᱨᱮ ᱟᱨᱦᱚᱸ ᱵᱚᱱ ᱡᱮᱨᱮᱫᱟ᱾ ᱛᱚ ᱪᱚᱞᱚ ᱵᱚᱱ ᱮᱠᱫᱚᱢ ᱟᱨ ᱢᱤᱫᱴᱮᱡ ᱥᱮᱨᱮᱧ ᱵᱟᱹᱵᱩ ᱛᱟᱨᱟᱥ, ᱤᱱᱟᱹ ᱛᱟᱭᱚᱢ ᱟᱨᱦᱚᱸ ᱨᱟᱹᱥᱠᱟᱹ ᱨᱩᱥᱤᱠᱟ ᱢᱮᱱᱟᱜ ᱠᱚᱣᱟ, ᱩᱱᱠᱩ ᱵᱚᱱ ᱫᱩ ᱫᱮᱞᱟ ᱠᱚᱣᱟ᱾ ᱛᱚ ᱪᱚᱞᱚ ᱵᱚᱱ, ᱱᱚᱣᱟ ᱜᱮ ᱵᱟᱹᱵᱩ ᱛᱟᱨᱟᱥᱟᱜ ᱢᱩᱪᱟᱹᱫ ᱥᱮᱨᱮᱧ᱾ ᱪᱚᱞᱚ᱾ ᱟᱞᱮ ᱠᱩᱞᱦᱤ ᱛᱟᱞᱟᱛᱮ ᱫᱤᱱᱮᱢ ᱯᱟᱨᱚᱢᱚᱜ, ᱦᱤᱡᱩᱜ ᱥᱮᱱᱚᱜ ᱨᱮ ᱟᱢᱨᱮ ᱢᱚᱱᱮᱭᱟ ᱠᱚᱴᱚ᱾ ᱮᱱᱟ ᱯᱷᱩᱞᱢᱩᱱᱤ ᱱᱟ, ᱥᱤᱵᱤᱞ ᱥᱤᱵᱤᱞ ᱨᱚᱲᱟᱢ ᱨᱮ ᱜᱟᱱᱮᱢ ᱨᱤᱡᱷᱟᱹᱣ ᱜᱚᱫᱚᱜᱼᱟ᱾ ᱢᱩᱞᱩᱡ ᱢᱚᱪᱟ ᱞᱟᱸᱫᱟ ᱨᱮ ᱢᱚᱱᱮᱢ ᱨᱤᱡᱷᱟᱹᱣᱟ᱾ ᱟᱪᱪᱷᱟ᱾ ᱥᱤᱵᱤᱞ ᱥᱤᱵᱤᱞ ᱨᱚᱲᱟᱢ ᱨᱮ ᱜᱟᱱᱮᱢ ᱨᱤᱡᱷᱟᱹᱣ ᱜᱚᱫᱚᱜᱼᱟ᱾ ᱢᱩᱞᱩᱡ ᱢᱚᱪᱟ ᱞᱟᱸᱫᱟ ᱨᱮ ᱢᱚᱱᱮᱢ ᱨᱤᱡᱷᱟᱹᱣᱟ᱾ ᱟᱞᱮ ᱠᱩᱞᱦᱤ ᱛᱟᱞᱟᱛᱮ ᱫᱤᱱᱮ ᱯᱟᱨᱚᱢᱚᱜ, ᱦᱤᱡᱩᱜ ᱥᱮᱱᱚᱜ ᱨᱮ ᱟᱢᱨᱮ ᱢᱚᱱᱮᱭᱟ ᱠᱚᱴᱚ᱾ ᱟᱞᱮ ᱠᱩᱞᱦᱤ ᱛᱟᱞᱟᱛᱮ ᱫᱤᱱᱮ ᱯᱟᱨᱚᱢᱚᱜ, ᱦᱤᱡᱩᱜ ᱥᱮᱱᱚᱜ ᱨᱮ ᱟᱢᱨᱮ ᱢᱚᱱᱮᱭᱟ ᱠᱚᱴᱚ᱾ ᱮᱱᱟ ᱯᱷᱩᱞᱢᱩᱱᱤ ᱱᱟ, ᱥᱤᱵᱤᱞ ᱥᱤᱵᱤᱞ ᱨᱚᱲᱟᱢ ᱨᱮ ᱜᱟᱱᱮᱢ ᱨᱤᱡᱷᱟᱹᱣ ᱜᱚᱫᱚᱜᱼᱟ᱾ ᱢᱩᱞᱩᱡ ᱢᱚᱪᱟᱢ ᱞᱟᱸᱫᱟ ᱨᱮ ᱢᱚᱱᱮᱢ ᱨᱤᱡᱷᱟᱹᱣᱟ᱾ ᱥᱤᱵᱤᱞ ᱥᱤᱵᱤᱞ ᱨᱚᱲᱟᱢ ᱨᱮ ᱜᱟᱱᱮᱢ ᱨᱤᱡᱷᱟᱹᱣ ᱜᱚᱫᱚᱜᱼᱟ᱾ ᱢᱩᱞᱩᱡ ᱢᱚᱪᱟᱢ ᱞᱟᱸᱫᱟ ᱨᱮ ᱢᱚᱱᱮᱢ ᱨᱤᱡᱷᱟᱹᱣᱟ᱾ ᱟᱞᱟᱝ ᱛᱟᱞᱟ ᱥᱟᱹᱜᱟᱹᱭ ᱫᱚ ᱡᱚᱲᱟ ᱥᱟᱹᱨᱤᱭᱮᱱ, ᱟᱹᱛᱩ ᱴᱚᱞᱟ ᱦᱚᱲ ᱴᱷᱮᱱ ᱦᱚᱸ ᱵᱟᱲᱟᱭ ᱩᱛᱟᱹᱨᱮᱱ᱾ ᱟᱞᱟᱝ ᱛᱟᱞᱟ ᱥᱟᱹᱜᱟᱹᱭ ᱫᱚ ᱡᱚᱲᱟ ᱥᱟᱹᱨᱤᱭᱮᱱ, ᱟᱹᱛᱩ ᱴᱚᱞᱟ ᱦᱚᱲ ᱴᱷᱮᱱ ᱦᱚᱸ ᱵᱟᱲᱟᱭ ᱩᱛᱟᱹᱨᱮᱱ᱾ ᱮ ᱱᱟ ᱯᱷᱩᱞᱢᱩᱱᱤ ᱫᱟ, ᱥᱤᱵᱤᱞ ᱜᱮ ᱪᱚᱢ ᱨᱚᱲᱟᱹᱧ ᱠᱟᱱ, ᱯᱟᱪᱮ ᱟᱨᱚᱢ ᱟᱸᱫᱟᱧ ᱠᱟᱱ, ᱥᱤᱵᱤᱞ ᱥᱟᱹᱜᱟᱹᱭ ᱟᱢ ᱥᱚᱸᱜᱮ ᱛᱮ ᱡᱚᱲᱟᱣ ᱥᱟᱱᱟᱧ ᱠᱟᱱ, ᱥᱤᱵᱤᱞ ᱜᱮ ᱪᱚᱢ ᱨᱚᱲᱟᱹᱧ ᱠᱟᱱ, ᱯᱟᱪᱮ ᱟᱨᱚᱢ ᱟᱸᱫᱟᱧ ᱠᱟᱱ, ᱥᱤᱵᱤᱞ ᱥᱟᱹᱜᱟᱹᱭ ᱟᱢ ᱥᱚᱸᱜᱮ ᱛᱮ ᱡᱚᱲᱟᱣ ᱥᱟᱱᱟᱧ ᱠᱟᱱ᱾ ᱟᱞᱮ ᱠᱩᱞᱦᱤ ᱛᱟᱞᱟᱛᱮ ᱫᱤᱱ ᱯᱟᱨᱚᱢᱚᱜ, ᱦᱤᱡᱩᱜ ᱥᱮᱱᱚᱜ ᱨᱮ ᱟᱢᱨᱮ ᱢᱚᱱᱮ ᱟᱠᱚᱴᱚᱜ᱾ ᱟᱞᱮ ᱠᱩᱞᱦᱤ ᱛᱟᱞᱟᱛᱮ ᱫᱤᱱ ᱯᱟᱨᱚᱢᱚᱜ, ᱦᱤᱡᱩᱜ ᱥᱮᱱᱚᱜ ᱨᱮ ᱟᱢᱨᱮ ᱢᱚᱱᱮ ᱟᱠᱚᱴᱚᱜ᱾ ᱮ ᱱᱟ ᱯᱷᱩᱞᱢᱩᱱᱤ ᱱᱟ, ᱥᱤᱵᱤᱞ ᱜᱮ ᱪᱚᱢ ᱨᱚᱲᱟᱹᱧ ᱠᱟᱱ, ᱯᱟᱪᱮ ᱟᱨᱚᱢ ᱟᱸᱫᱟᱧ ᱠᱟᱱ, ᱥᱤᱵᱤᱞ ᱥᱟᱹᱜᱟᱹᱭ ᱟᱢ ᱥᱚᱸᱜᱮ ᱛᱮ ᱡᱚᱲᱟᱣ ᱥᱟᱱᱟᱧ ᱠᱟᱱ᱾ ᱥᱤᱵᱤᱞ ᱥᱤᱵᱤᱞ ᱨᱚᱲᱟᱢ ᱨᱮ ᱠᱟᱱᱮᱢ ᱨᱤᱡᱷᱟᱹᱣ ᱜᱚᱫᱚᱜᱼᱟ, ᱢᱩᱞᱩᱡ ᱢᱚᱪᱟᱢ ᱞᱟᱸᱫᱟ ᱨᱮ ᱢᱚᱱᱮᱢ ᱨᱤᱡᱷᱟᱹᱣᱟ᱾ ᱥᱤᱵᱤᱞ ᱥᱤᱵᱤᱞ ᱨᱚᱲᱟᱢ ᱨᱮ ᱠᱟᱱᱮᱢ ᱨᱤᱡᱷᱟᱹᱣ ᱜᱚᱫᱚᱜᱼᱟ, ᱢᱩᱞᱩᱡ ᱢᱚᱪᱟᱢ ᱞᱟᱸᱫᱟ ᱨᱮ ᱢᱚᱱᱮᱢ ᱨᱤᱡᱷᱟᱹᱣᱟ᱾ ᱥᱤᱵᱤᱞ ᱜᱮ ᱪᱚᱢ ᱨᱚᱲᱟᱹᱧ ᱠᱟᱱ, ᱯᱟᱪᱮ ᱟᱨᱚᱢ ᱟᱸᱫᱟᱧ ᱠᱟᱱ, ᱥᱤᱵᱤᱞ ᱥᱟᱹᱜᱟᱹᱭ ᱟᱢ ᱥᱚᱸᱜᱮ ᱛᱮ ᱡᱚᱲᱟᱣ ᱥᱟᱱᱟᱧ ᱠᱟᱱ᱾ ᱛᱚ ᱪᱚᱞᱚ, ᱟᱹᱰᱤ ᱢᱚᱡᱽ, ᱟᱹᱰᱤ ᱨᱟᱹᱥᱠᱟᱹ ᱛᱮᱦᱮᱧᱟᱜ ᱨᱟᱹᱥᱠᱟᱹ ᱟᱠᱷᱲᱟ ᱨᱮ᱾ ᱛᱚ ᱪᱚᱞᱚ ᱵᱚᱱ, ᱟᱹᱰᱤ ᱢᱮᱱ ᱠᱮᱫ ᱞᱮᱠᱟ ᱡᱟᱹᱥᱛᱤ ᱚᱠᱛᱚ ᱵᱟᱹᱱᱩᱜ ᱛᱟᱵᱚᱱᱟ, ᱪᱮᱫᱟᱜ ᱥᱮ ᱦᱩᱰᱤᱧ ᱦᱩᱰᱤᱧ ᱚᱠᱛᱚ ᱠᱟᱱ ᱛᱟᱵᱚᱱᱟ ᱛᱮᱦᱮᱧᱟᱜ ᱥᱟᱹᱜᱩᱱ ᱵᱮᱲᱟ ᱨᱮᱱᱟᱜ ᱥᱟᱹᱜᱩᱱ ᱟᱠᱷᱲᱟ ᱨᱮ᱾ ᱛᱚ ᱪᱚᱞᱚ ᱵᱚᱱ ᱯᱮᱲᱟ ᱦᱚᱲ, ᱱᱚᱝᱠᱟ ᱜᱮ ᱮᱠᱫᱚᱢ ᱛᱮᱦᱮᱧᱟᱜ ᱨᱟᱹᱥᱠᱟᱹ ᱟᱠᱷᱲᱟ ᱱᱚᱝᱠᱟ ᱜᱮᱵᱚᱱ ᱡᱚᱢᱚᱠ ᱡᱚᱢᱠᱟᱣᱟ, ᱱᱚᱝᱠᱟ ᱜᱮᱵᱚᱱ ᱨᱟᱹᱥᱠᱟᱹᱭᱟ᱾ ᱛᱚ ᱪᱚᱞᱚ ᱵᱚᱱ, ᱚᱸᱰᱮ ᱠᱟᱛᱷᱟᱧ ᱢᱮᱱ ᱞᱮᱠᱷᱟᱱ ᱜᱮ ᱵᱷᱟᱹᱭ, ᱦᱮᱸ ᱪᱮ? ᱟᱭᱢᱟ ᱜᱷᱟᱹᱲᱤᱡ ᱜᱮ ᱛᱚᱵᱮᱧ ᱠᱩᱞᱤ ᱠᱮᱫ ᱵᱚᱱᱟ, ᱢᱮᱱᱠᱷᱟᱱ ᱚᱠᱚᱭ ᱦᱚᱸ ᱠᱟᱹᱴᱤᱡ ᱦᱚᱸ ᱛᱮᱞᱟ ᱫᱚ ᱵᱟᱝᱯᱮ ᱮᱢᱟ ᱦᱟᱹᱛᱤᱧᱟ᱾ ᱮ ᱵᱷᱟᱹᱭ, ᱪᱮᱫ ᱮᱢ ᱢᱮᱱᱟ, ᱟᱯᱮ ᱫᱤᱥᱚᱢ ᱫᱚ ᱵᱩᱨᱩ ᱫᱤᱥᱚᱢ ᱠᱟᱱᱟ, ᱟᱞᱮ ᱥᱮᱫ ᱫᱚ ᱴᱟᱺᱰᱤ ᱫᱤᱥᱚᱢ᱾ ᱦᱳᱭ, ᱟᱞᱮ ᱥᱮᱫ ᱫᱚ ᱡᱟᱦᱟᱸ ᱥᱮᱫ ᱜᱮᱢ ᱠᱚᱭᱚᱜᱟ, ᱥᱩᱫᱷᱩ ᱦᱚᱫᱞᱟ ᱜᱟᱡᱟᱲ ᱜᱮᱢ ᱧᱮᱞᱟ, ᱚᱠᱟ ᱥᱮᱫ ᱦᱚᱸ ᱪᱮᱫ ᱞᱮᱠᱟ ᱵᱟᱢ ᱵᱩᱡᱷᱟᱹᱣᱟ᱾ ᱟᱨ ᱟᱯᱮ ᱥᱮᱫ ᱫᱚ ᱢᱟᱨᱟᱝ ᱢᱟᱨᱟᱝ ᱵᱷᱟᱹᱭ ᱫᱟᱨᱮ ᱠᱚ ᱧᱮᱞᱚᱜ ᱠᱟᱱᱟ, ᱥᱟᱨᱡᱚᱢ ᱫᱟᱨᱮ ᱠᱚ, ᱪᱮᱫ ᱮᱢᱟᱱ ᱫᱟᱨᱮ ᱠᱚ ᱪᱚᱝ, ᱦᱮᱸ ᱪᱮ? ᱟᱫᱚ ᱚᱱᱟᱛᱮ ᱡᱟᱦᱟᱸ ᱛᱤᱨᱮ ᱵᱷᱟᱹᱭ ᱠᱩᱞᱤ ᱯᱮᱭᱟ, ᱠᱟᱹᱴᱤᱡ ᱠᱟᱹᱴᱤᱡ ᱨᱚᱲᱟᱹᱧ ᱯᱮ, ᱦᱳᱭ᱾ ᱠᱟᱨᱚᱱ ᱤᱧ ᱫᱚ ᱫᱚᱢᱮ ᱠᱟᱹᱴᱤᱡ ᱤᱧ ᱯᱚᱪᱨᱟ ᱧᱚᱜ ᱜᱮᱭᱟ ᱛᱚ, ᱧᱮᱞᱚᱜ ᱠᱟᱹᱱᱟᱹᱧ ᱨᱟᱭ ᱠᱟᱠᱲᱟ ᱨᱟᱵᱩᱝ ᱠᱟᱵᱩᱝ ᱢᱟᱫ ᱥᱟᱠᱟᱢ ᱠᱚᱲᱟ, ᱦᱳᱭ᱾ ᱟᱫᱚ ᱵᱷᱟᱹᱭ, ᱟᱯᱮ ᱫᱤᱥᱚᱢ ᱨᱮᱫᱚ ᱢᱟᱨᱟᱝ ᱢᱟᱨᱟᱝ ᱢᱚᱬᱮ ᱡᱟᱸᱜᱟ ᱢᱟᱨᱟᱝ ᱵᱟᱛᱟ ᱠᱚᱦᱚᱸ ᱠᱚ ᱢᱮᱱᱟᱜ ᱠᱚᱣᱟ, ᱟᱸᱡᱚᱢ ᱟᱠᱟᱫ ᱟᱹᱧ ᱠᱟᱛᱷᱟᱡ᱾ ᱟᱫᱚ ᱚᱱᱟ ᱪᱤᱠᱟᱹᱧ ᱢᱮᱱᱟ, ᱡᱟᱦᱟᱸ ᱛᱤᱨᱤᱧ ᱠᱩᱞᱤ ᱯᱮᱭᱟ, ᱠᱟᱹᱴᱤᱡ ᱠᱟᱹᱴᱤᱡ ᱨᱚᱲᱟᱹᱧ ᱯᱮ, ᱵᱟᱠᱷᱟᱱ ᱚᱠᱟ ᱥᱮᱫ ᱢᱮᱱ ᱠᱮᱫ ᱞᱮᱠᱟ ᱡᱚᱛᱚ ᱜᱷᱟᱹᱲᱤᱡ ᱛᱟᱦᱮᱱᱟ, ᱛᱚᱛᱚ ᱜᱷᱟᱹᱲᱤᱡ ᱫᱚ ᱵᱚᱛᱚᱨ ᱫᱚ ᱵᱟᱹᱱᱩᱜᱼᱟ᱾ ᱟᱨ ᱵᱟᱹᱧ ᱛᱟᱦᱮᱱ ᱠᱷᱟᱱ ᱚᱠᱟ ᱥᱮᱫ ᱪᱚᱧ ᱦᱟᱹᱯᱤᱫ ᱩᱛᱟᱹᱨᱚᱜᱼᱟ, ᱦᱳᱭ᱾ ᱚᱱᱟᱛᱤᱧ ᱢᱮᱱᱟ, ᱡᱟᱦᱟᱸ ᱛᱤᱱᱟᱹᱜ ᱤᱧ ᱠᱩᱞᱤ ᱯᱮᱭᱟ, ᱡᱟᱦᱟᱸ ᱛᱤᱱᱟᱹᱜ ᱤᱧ ᱨᱚᱲ ᱟᱯᱮᱭᱟ, ᱚᱱᱠᱟ ᱜᱮ ᱛᱮᱦᱮᱧᱟᱜ ᱨᱟᱹᱥᱠᱟᱹ ᱟᱠᱷᱲᱟ, ᱱᱚᱝᱠᱟ ᱜᱮᱵᱚᱱ ᱨᱟᱹᱥᱠᱟᱹ ᱡᱚᱝᱟ, ᱦᱳᱭ᱾ ᱵᱟᱥᱠᱮ, ᱵᱟᱥᱠᱮ᱾ ᱵᱟᱥᱠᱮ ᱡᱩᱢᱤᱫ ᱢᱚᱦᱚᱞ ᱜᱟᱭᱟᱱ ᱜᱟᱲ, ᱫᱚᱠᱠᱷᱤᱱ ᱯᱩᱨᱩᱞᱤᱭᱟ᱾ ᱦᱮᱞᱳ, ᱴᱮᱥᱴᱤᱝ, ᱦᱮᱞᱳ᱾ ᱟᱢ 1ᱴᱟ ᱛᱮ ᱥᱟᱹᱛ ᱨᱮᱰᱤ ᱠᱚᱜ ᱢᱮ, ᱱᱩᱠᱩ 1ᱴᱟ